ᱟᱯᱮᱭᱟᱜ ᱡᱩᱫᱤ ᱛᱟᱯᱮ ᱯᱮᱸᱫᱟᱨ ᱫᱚᱢ ᱛᱟᱦᱮᱸ ᱠᱟᱱᱟ, ᱮᱱᱠᱷᱟᱱ ᱨᱟᱭᱨᱚᱝᱯᱩᱨ ᱟᱥᱮᱠᱟ ᱚᱯᱷᱤᱥ ᱦᱮᱡ ᱠᱟᱛᱮ ᱚᱞ ᱪᱤᱠᱤ ᱵᱟᱵᱚᱫ ᱛᱮᱯᱮ ᱰᱤᱵᱮᱴ ᱠᱮᱭᱟ ᱟᱨ 1 ᱞᱟᱠᱷ ᱴᱟᱠᱟ ᱥᱟᱵ ᱠᱟᱛᱮ ᱯᱮ ᱪᱟᱞᱟᱣ ᱠᱚᱜᱼᱟ᱾ ᱟᱯᱮ ᱡᱟᱦᱟᱸ ᱛᱤᱱᱟᱹᱜ ᱚᱞ ᱪᱤᱠᱤ ᱵᱤᱨᱳᱫᱷᱤ ᱠᱚ, ᱢᱮᱱᱫᱚ ᱫᱩᱢᱠᱟᱹ ᱥᱟᱱᱛᱷᱟᱞ ᱯᱟᱨᱜᱟᱱᱟ ᱨᱮ ᱢᱮᱱᱟᱜ ᱟᱠᱟᱫ ᱯᱮ, ᱢᱮᱱᱫᱚ 1% ᱦᱚᱲ ᱛᱮ ᱥᱟᱱᱛᱟᱲ ᱛᱮᱯᱮ ᱨᱚᱲ ᱠᱟᱱᱟ, ᱥᱟᱱᱛᱟᱲᱟᱜ ᱦᱚᱨᱚᱜ ᱵᱟᱸᱫᱮ ᱜᱮᱯᱮ ᱦᱟᱹᱲᱩᱵ ᱟᱠᱟᱜᱼᱟ ᱟᱨ ᱥᱟᱱᱛᱟᱲᱟᱜ ᱡᱩᱲᱩ ᱜᱮᱯᱮ ᱛᱚᱜᱚᱡ ᱠᱟᱱᱟ ᱟᱨ ᱥᱟᱱᱛᱟᱲ ᱛᱮ ᱡᱟᱦᱟᱸ ᱚᱞ ᱪᱤᱠᱤ ᱚᱞᱚᱜᱚᱜ ᱠᱟᱱᱟ, ᱚᱱᱟ ᱫᱚᱯᱮ ᱡᱟᱸᱜᱟ ᱛᱮᱯᱮ ᱠᱚᱞᱥᱟ ᱟᱹᱪᱩᱨᱮᱜᱼᱟ᱾ ᱛᱮᱦᱮᱧ ᱟᱯᱮ ᱞᱮᱠᱟᱱ ᱵᱟᱨᱚ ᱵᱤᱫᱷᱩᱣᱟᱹ ᱵᱤᱴᱞᱟᱹᱦᱟ ᱟᱯᱮᱭᱟᱜ ᱡᱮ ᱛᱟᱯᱮ ᱯᱮᱸᱫᱟ ᱨᱮ ᱛᱟᱯᱮ ᱫᱚᱢ ᱛᱟᱦᱮᱸ ᱠᱟᱱᱟ, ᱮᱱᱠᱷᱟᱱ ᱨᱟᱭᱨᱚᱝᱯᱩᱨ ᱟᱥᱮᱠᱟ ᱚᱯᱷᱤᱥ ᱦᱮᱡ ᱠᱟᱛᱮ 1 ᱞᱟᱠᱷ ᱴᱟᱠᱟ ᱦᱩᱱᱟᱹᱝ ᱯᱮ ᱤᱫᱤ ᱠᱮᱭᱟ᱾ ᱟᱯᱮ ᱠᱚ ᱦᱚᱦᱚᱣᱟᱫ ᱯᱮ ᱛᱟᱦᱮᱸ ᱫᱚ, ᱨᱟᱭᱨᱚᱝᱯᱩᱨ ᱟᱥᱮᱠᱟ ᱟᱹᱢᱟᱹᱞᱤᱭᱟᱹ ᱠᱚ ᱜᱚᱢᱠᱮ ᱠᱚ ᱦᱚᱦᱚᱣᱟᱫ ᱯᱮ ᱛᱟᱦᱮᱸ ᱫᱚ, ᱢᱮᱱᱠᱷᱟᱱ ᱟᱯᱮᱭᱟᱜ ᱯᱮᱸᱫᱟ ᱨᱮ ᱫᱚᱢ ᱵᱟᱝ ᱛᱟᱦᱮᱸ ᱠᱟᱱᱟ ᱟᱯᱮ ᱠᱷᱚᱠᱨᱚ ᱠᱚᱫᱚ᱾ ᱱᱚᱝᱠᱟᱱ ᱵᱤᱴᱞᱟᱹᱦᱟ ᱠᱚᱫᱚ ᱡᱮ ᱥᱟᱱᱛᱷᱟᱞ ᱯᱟᱨᱜᱟᱱᱟ ᱨᱮ ᱡᱟᱦᱟᱸ ᱛᱤᱱᱟᱹᱜ ᱯᱮ ᱵᱤᱴ ᱵᱤᱴᱩᱜ ᱠᱟᱱᱟ, ᱡᱟᱦᱮᱨ ᱰᱟᱹᱝᱨᱤ ᱞᱮᱠᱟ ᱠᱩᱴᱟᱹᱢ ᱫᱚᱨᱠᱟᱨ ᱞᱮᱱᱟ᱾ ᱟᱨ ᱩᱱᱤ ᱢᱤᱫᱴᱟᱝ ᱵᱟᱨᱚ ᱫᱷᱟᱹᱫᱽᱨᱤ, ᱩᱱᱤ ᱢᱮᱱᱮᱫᱼᱟᱭ ᱫᱚ ᱪᱮᱫ, ᱡᱮ ᱚᱞ ᱪᱤᱠᱤ ᱫᱚ ᱵᱷᱟᱹᱜᱤ ᱥᱟᱺᱦᱤᱡ ᱚᱞ ᱵᱟᱝ ᱜᱟᱱᱚᱜ ᱠᱟᱱᱟ, ᱟᱨ ᱚᱞ ᱪᱤᱠᱤ ᱫᱚ ᱱᱚᱰᱮ ᱟᱞᱚ ᱞᱟᱹᱜᱩᱜ ᱢᱟ, ᱱᱚᱰᱮ ᱫᱚ ᱨᱳᱢᱟᱱ ᱜᱮ ᱞᱟᱹᱜᱩᱜ ᱢᱟ, ᱫᱮᱵᱽᱱᱟᱜᱤᱨᱤ ᱜᱮ ᱞᱟᱹᱜᱩᱜ ᱢᱟ᱾ ᱛᱮᱦᱮᱧ ᱫᱩᱢᱠᱟᱹ ᱴᱨᱮᱱ ᱴᱮᱥᱚᱱ ᱨᱮ ᱡᱟᱦᱟᱸ ᱯᱮ ᱤᱬᱤᱡ ᱞᱮᱫ ᱫᱚ ᱚᱞ ᱪᱤᱠᱤ ᱛᱮ, ᱟᱯᱮ ᱵᱤᱴᱞᱟᱹᱦᱟ ᱡᱟᱦᱟᱸ ᱯᱮ ᱚᱞ ᱞᱮᱫ, ᱚᱱᱟ ᱴᱷᱤᱠ ᱥᱟᱺᱦᱤᱡ ᱯᱮ ᱚᱞ ᱞᱮᱫᱼᱟ ᱛᱚ? ᱱᱚᱜᱼᱚᱭ ᱧᱮᱞ ᱯᱮ ᱥᱮ, ᱪᱮᱫ ᱚᱞ ᱟᱠᱟᱱᱟ ᱪᱮᱛᱟᱱ ᱨᱮ? ᱫᱮᱵᱽᱱᱟᱜᱤᱨᱤ ᱛᱮ ᱪᱮᱛᱟᱱ ᱨᱮ ᱚᱞ ᱞᱮᱱᱟ, ᱟᱨ ᱟᱯᱮ ᱡᱚ ᱤᱬᱤᱡ ᱠᱟᱛᱮ ᱫᱚᱦᱲᱟ ᱯᱮ ᱚᱞ ᱨᱩᱣᱟᱹᱲ ᱠᱮᱫ ᱫᱚ, ᱪᱮᱫ ᱯᱮ ᱚᱞ ᱟᱠᱟᱜᱼᱟ? ᱟᱨ ᱱᱚᱝᱠᱟ ᱨᱮᱯᱮ ᱢᱮᱱᱮᱜᱼᱟ ᱚᱞ ᱪᱤᱠᱤ ᱛᱮ ᱵᱷᱟᱹᱜᱤ ᱥᱟᱺᱦᱤᱡ ᱵᱟᱭ ᱚᱞᱚᱜ ᱠᱟᱱᱟ᱾ ᱟᱯᱮ ᱫᱮᱵᱽᱱᱟᱜᱤᱨᱤ ᱛᱮ ᱡᱟᱦᱟᱸ ᱛᱤᱱᱟᱹᱜ ᱯᱮ ᱚᱞᱚᱜ ᱠᱟᱱᱟ, ᱚᱱᱟ ᱴᱷᱤᱠ ᱯᱮ ᱚᱞ ᱟᱠᱟᱜᱼᱟ? ᱟᱯᱮ ᱦᱟᱹᱬᱩ ᱵᱚᱦᱚᱜ, ᱟᱯᱮ ᱵᱷᱩᱛ ᱠᱟᱹᱲᱪᱩ, ᱟᱯᱮ ᱵᱟᱨᱚ ᱵᱤᱫᱷᱩᱣᱟᱹ, ᱟᱯᱮ ᱥᱟᱱᱛᱷᱟᱞ ᱯᱟᱨᱜᱟᱱᱟ ᱨᱮ ᱡᱟᱦᱟᱸ ᱛᱤᱱᱟᱹᱜ ᱢᱮᱱᱟᱜ ᱯᱮᱭᱟ, ᱟᱯᱮ ᱚᱞ ᱪᱤᱠᱤ ᱵᱤᱨᱳᱫᱷᱤ ᱠᱚ, ᱟᱯᱮ ᱫᱚ ᱥᱟᱱᱛᱟᱲᱟᱜ ᱢᱟᱭᱟᱢ ᱛᱮᱫᱚ ᱵᱟᱝᱯᱮ ᱡᱚᱱᱢᱚ ᱟᱠᱟᱱᱟ᱾ ᱟᱯᱮ ᱨᱮᱱ ᱟᱭᱳ ᱠᱚᱫᱚ ᱯᱟᱞᱮᱱᱚ ᱩᱱᱠᱩ ᱛᱩᱲᱩᱠ ᱠᱚ ᱥᱟᱞᱟᱜ ᱜᱤᱛᱤᱡ ᱥᱚᱢᱯᱚᱨᱠᱚ ᱫᱚᱦᱚ ᱞᱟᱜ ᱱᱚᱝᱠᱟ ᱨᱮ ᱚᱱᱠᱟᱱ ᱠᱚ ᱵᱤᱴᱞᱟᱹᱦᱟ ᱯᱮ ᱡᱚᱱᱢᱚ ᱟᱠᱟᱱᱟ᱾ ᱛᱮᱦᱮᱧ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ 1925 ᱢᱚᱥᱤᱦᱟ ᱨᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱟᱵᱚ ᱱᱚᱣᱟ ᱫᱷᱟᱹᱨᱛᱤ ᱯᱩᱨᱤ ᱨᱮ ᱟᱹᱜᱩ ᱞᱟᱜᱼᱟᱭ᱾ ᱢᱮᱱᱠᱷᱟᱱ 2025 ᱱᱚᱜᱼᱚᱭ ᱥᱮᱴᱮᱨᱮᱱ ᱜᱮᱭᱟ, 100 ᱥᱮᱨᱢᱟ ᱛᱟᱭ ᱦᱩᱭᱮᱱ ᱜᱮᱭᱟ᱾ ᱦᱚᱲ ᱛᱤᱱᱟᱹᱜ ᱨᱟᱹᱥᱠᱟᱹ ᱛᱮ ᱚᱞ ᱪᱤᱠᱤ ᱠᱚ ᱟᱯᱱᱟᱨ ᱟᱠᱟᱫ, ᱥᱟᱱᱛᱟᱲ ᱛᱮᱠᱚ ᱨᱚᱲ ᱠᱟᱱᱟ, ᱥᱟᱱᱛᱟᱲ ᱛᱮ ᱚᱞᱚᱜ ᱠᱟᱱᱟ ᱠᱚ ᱜᱤᱫᱽᱨᱟᱹ, ᱛᱤᱱᱟᱹᱜ ᱨᱟᱹᱥᱠᱟᱹ ᱜᱚᱨᱚᱵᱟᱱ ᱠᱟᱛᱷᱟ ᱠᱟᱱᱟ᱾ ᱟᱨ ᱟᱯᱮ ᱦᱟᱹᱬᱩ ᱵᱚᱦᱚᱜ, ᱟᱯᱮ ᱵᱟᱨᱚ ᱵᱤᱫᱷᱩᱣᱟᱹ ᱵᱤᱴᱞᱟᱹ ᱦᱟᱜ ᱛᱤᱱᱟᱹᱜ ᱜᱟᱱ ᱢᱮᱱᱟᱜ ᱯᱮ ᱚᱸᱰᱮ, ᱪᱤᱲᱤ ᱪᱤᱢᱲᱤ ᱪᱷᱟᱹᱯᱨᱤ, ᱟᱯᱮ ᱱᱩᱠᱩ ᱪᱷᱟᱹᱯᱨᱤ ᱢᱟᱹᱭᱡᱩ ᱠᱚ ᱡᱟᱦᱟᱸ ᱞᱮᱠᱟ ᱨᱟᱞᱤ ᱠᱟᱛᱮ ᱠᱚ ᱢᱮᱱᱮᱜᱼᱟ, ᱫᱮᱵᱽᱱᱟᱜᱤᱨᱤ ᱡᱤᱱᱫᱟᱵᱟᱫᱽ ᱟᱨ ᱚᱞᱪᱤᱠᱤ ᱢᱩᱨᱫᱟᱵᱟᱫᱽ᱾ ᱟᱯᱮ ᱫᱮᱵᱽᱱᱟᱜᱤᱨᱤ ᱛᱮ ᱡᱟᱦᱟᱸ ᱯᱮ ᱚᱞ ᱠᱮᱫ ᱫᱚ ᱴᱨᱮᱱ ᱴᱮᱥᱚᱱ ᱨᱮ ᱚᱞᱪᱤᱠᱤ ᱤᱬᱤᱡ ᱠᱟᱛᱮ, ᱟᱯᱮ ᱴᱷᱤᱠ ᱯᱮ ᱚᱞ ᱟᱠᱟᱫᱼᱟ? ᱟᱯᱮᱭᱟᱜ ᱯᱮᱸᱫᱟ ᱨᱮᱫᱚ ᱢᱩᱞᱟᱹ ᱞᱮᱠᱟᱱᱟᱜ ᱥᱟᱢᱵᱟᱣ ᱫᱚᱨᱠᱟᱨ ᱠᱟᱱᱟ, ᱟᱯᱮ ᱚᱞᱪᱤᱠᱤ ᱵᱤᱨᱳᱫᱷᱤ ᱫᱚ᱾ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱯᱟᱹᱨᱥᱤ ᱯᱚᱦᱟ ᱚᱞᱪᱤᱠᱤ ᱫᱟᱨᱮ ᱨᱚᱦᱚᱭ ᱦᱚᱴᱚ ᱟᱠᱟᱫ ᱵᱷᱟᱨᱚᱛ ᱫᱤᱥᱚᱢ ᱨᱮ ᱥᱟᱱᱛᱟᱲ ᱠᱷᱮᱨᱣᱟᱲ ᱵᱚᱝᱥᱚ ᱠᱚᱠᱚ ᱚᱞᱚᱜ ᱠᱟᱱᱟ, ᱛᱤᱱᱟᱹᱜ ᱨᱟᱹᱥᱠᱟᱹ ᱜᱮ᱾ ᱢᱮᱱᱠᱷᱟᱱ ᱟᱯᱮ ᱛᱮᱦᱮᱧ ᱱᱚᱣᱟ ᱯᱮ ᱵᱤᱨᱳᱫᱷᱮᱜᱼᱟ᱾ ᱟᱯᱮ ᱫᱚᱯᱮ ᱪᱮᱫ ᱯᱮ ᱢᱮᱱᱟ? ᱫᱮᱵᱽᱱᱟᱜᱤᱨᱤ, ᱫᱮᱵᱽᱱᱟᱜᱤᱨᱤ ᱫᱚ ᱟᱯᱮ ᱚᱱᱟ ᱞᱟᱛᱟᱨ ᱨᱮ ᱥᱟᱢᱵᱟᱣ ᱡᱚᱝ ᱯᱮ᱾ ᱟᱯᱮ ᱥᱟᱱᱛᱟᱲ ᱯᱟᱨᱜᱟᱱᱟ ᱡᱟᱦᱟᱸ ᱛᱤᱱᱟᱹᱜ ᱚᱞᱪᱤᱠᱤ ᱵᱤᱨᱳᱫᱷᱤ ᱠᱚ ᱢᱮᱱᱟᱜ ᱟᱠᱟᱫ ᱯᱮ᱾ ᱡᱚᱦᱟᱨ, ᱤᱧ ᱵᱤᱠᱨᱚᱢ, ᱟᱯᱮ ᱧᱮᱞ ᱫᱟᱲᱮᱭᱟᱜ ᱠᱟᱱᱟ ᱵᱤᱴᱤ ᱰᱤᱡᱤᱴᱟᱞ ᱫᱤᱥᱚᱢ᱾ ᱱᱮᱦᱚᱨ ᱛᱟᱦᱮᱱ ᱠᱟᱱᱟ ᱚᱞᱪᱤᱠᱤ ᱥᱟᱯᱳর্ᱴᱟᱨ ᱠᱚ, ᱱᱩᱠᱩ ᱦᱟᱹᱬᱩ ᱵᱚᱦᱚᱜ ᱵᱷᱩᱛ ᱠᱟᱹᱲᱪᱩ, ᱱᱩᱠᱩ ᱵᱤᱴᱞᱟᱹᱦᱟ ᱡᱟᱦᱟᱸ ᱨᱮᱜᱮ ᱯᱮ ᱧᱟᱢ ᱠᱚ, ᱱᱩᱠᱩ ᱫᱚ ᱡᱟᱦᱮᱨ ᱰᱟᱹᱝᱨᱤ ᱞᱮᱠᱟ ᱠᱩᱴᱟᱹᱢ ᱫᱚᱨᱠᱟᱨᱚᱜ ᱠᱟᱱᱟ᱾ ᱢᱟ ᱮᱱᱠᱷᱟᱱ ᱡᱚᱦᱟᱨ᱾ ᱡᱟᱦᱟᱸᱭ ᱠᱚ ᱡᱩᱫᱤ ᱱᱟᱣᱟ ᱜᱮ ᱱᱚᱣᱟ ᱪᱮᱱᱮᱞ ᱨᱮᱵᱚᱱ ᱥᱮᱴᱮᱨ ᱟᱠᱟᱱᱟ, ᱞᱟᱭᱤᱠ, ᱥᱮᱭᱟᱨ, ᱥᱟᱵᱥᱠᱨᱟᱭᱤᱵ ᱟᱞᱚᱵᱚᱱ ᱦᱤᱲᱤᱧ ᱢᱟ᱾ ᱢᱟ ᱮᱱᱠᱷᱟᱱ ᱡᱚᱦᱟᱨ᱾